ᱡᱩᱫᱤ ᱟᱢ ᱡᱤᱭᱚᱱ ᱨᱮ ᱜᱷᱟᱱᱮ ᱜᱷᱟᱱᱮ ᱠᱚᱥᱴᱚᱢ ᱧᱟᱢ ᱞᱮᱠᱷᱟᱡ, ᱛᱚᱵᱮ ᱚᱱᱟ ᱠᱟᱨᱚᱱ ᱛᱮ ᱟᱢ ᱛᱮ ᱟᱢ ᱫᱳᱥᱤ ᱟᱞᱚᱢ ᱜᱩᱱᱟᱹᱱᱚᱜᱼᱟ᱾ ᱠᱷᱟᱹᱞᱤ ᱫᱤᱥᱟᱹ ᱫᱚᱦᱚᱭ ᱢᱮ, ᱚᱠᱟ ᱫᱟᱨᱮ ᱨᱮᱱᱟᱜ ᱡᱚ ᱦᱮᱲᱮᱢ ᱜᱮᱭᱟ, ᱚᱱᱟ ᱫᱟᱨᱮ ᱨᱮᱜᱮ ᱦᱚᱲ ᱡᱟᱹᱥᱛᱤ ᱰᱷᱮᱞᱟ ᱠᱚ ᱪᱟᱯᱟᱫᱟ᱾ ᱟᱢ ᱛᱮ ᱟᱢ ᱮᱢᱚᱱ ᱵᱷᱟᱵᱮ ᱛᱮᱭᱟᱨᱚᱢ, ᱚᱠᱚᱭ ᱟᱢ ᱠᱚ ᱮᱠᱞᱟ ᱦᱚᱴᱚ ᱟᱠᱟᱫ ᱢᱮᱭᱟ, ᱢᱤᱫ ᱫᱤᱱ ᱡᱟᱛᱮ ᱩᱱᱠᱩ ᱟᱢ ᱧᱮᱞ ᱛᱮᱠᱚ ᱟᱯᱥᱳᱥᱚᱜ᱾ ᱛᱮᱦᱮᱧ ᱟᱢᱟᱜ ᱥᱚᱢᱚᱭ ᱦᱩᱭ ᱫᱟᱲᱮᱭᱟᱜᱼᱟ ᱵᱟᱹᱲᱤᱡ ᱜᱮᱭᱟ, ᱢᱮᱱᱠᱷᱟᱱ ᱥᱚᱵ ᱥᱚᱢᱚᱭ ᱵᱟᱹᱲᱤᱡ ᱜᱮ ᱫᱚ ᱵᱟᱝ ᱛᱟᱦᱮᱱᱟ᱾ ᱛᱮᱦᱮᱧ ᱚᱠᱚᱭᱮᱢ ᱩᱨᱩᱢ ᱠᱮᱫ ᱠᱚᱣᱟ, ᱩᱱᱠᱩ ᱫᱚ ᱛᱤᱥ ᱦᱚᱸ ᱟᱞᱚᱢ ᱦᱤᱲᱤᱧ ᱠᱚᱣᱟ᱾ ᱡᱟᱦᱟᱸᱭ ᱯᱟᱹᱛᱭᱟᱹᱣ ᱟᱠᱚ ᱞᱟᱦᱟᱨᱮ ᱛᱷᱚᱲᱟ ᱜᱟᱱ ᱜᱩᱱᱟᱹᱱᱚᱜ, ᱪᱮᱫᱟᱜ ᱥᱮ ᱚᱠᱟ ᱚᱠᱟ ᱥᱚᱢᱚᱭ ᱟᱢᱟᱜ ᱰᱟᱴᱟ ᱛᱮᱜᱮ ᱟᱢᱟᱜ ᱟᱞᱟᱝ ᱜᱮᱢ ᱵᱟᱡᱟᱣᱟ᱾ ᱯᱟᱹᱛᱭᱟᱹᱣ ᱫᱚ ᱩᱱᱤ ᱜᱮ ᱯᱟᱹᱛᱭᱟᱹᱣᱟᱭ ᱢᱮ, ᱚᱠᱚᱭ ᱟᱢᱟᱜ ᱯᱮᱭᱟ ᱡᱤᱱᱤᱥᱮ ᱵᱩᱡᱷᱟᱹᱣᱟ᱾ ᱯᱨᱚᱛᱷᱚᱢ, ᱞᱟᱸᱫᱟ ᱛᱟᱞᱟᱨᱮ ᱩᱠᱩ ᱛᱟᱦᱮᱸ ᱫᱩᱠ᱾ ᱫᱤᱛᱤᱭᱚ, ᱨᱟᱸᱜᱟᱣ ᱛᱟᱭᱚᱢ ᱨᱮ ᱛᱟᱦᱮᱸ ᱟᱠᱟᱱ ᱫᱩᱞᱟᱹᱲ᱾ ᱟᱨ ᱛᱨᱤᱛᱤᱭᱚ, ᱛᱷᱤᱨ ᱛᱟᱦᱮᱸ ᱛᱟᱭᱚᱢ ᱨᱮᱱᱟᱜ ᱠᱟᱨᱚᱱ᱾ ᱥᱚᱢᱚᱭ ᱫᱚ ᱩᱱᱤ ᱜᱮ ᱮᱢᱟᱭ ᱢᱮ, ᱚᱠᱚᱭ ᱥᱚᱢᱚᱭ ᱨᱮᱱᱟᱜ ᱢᱩᱞᱞᱚᱭ ᱵᱩᱡᱷᱟᱹᱣᱟ᱾ ᱟᱨ ᱥᱟᱹᱜᱟᱹᱭ ᱫᱚ ᱩᱱᱤ ᱥᱟᱛᱮᱜ ᱜᱮ ᱫᱚᱦᱚᱭ ᱢᱮ, ᱚᱠᱚᱭ ᱟᱢᱟᱜ ᱜᱩᱨᱩᱛᱛᱚᱭ ᱵᱩᱡᱷᱟᱹᱣᱟ᱾ ᱡᱚᱠᱷᱚᱱ ᱟᱢᱟᱜ ᱴᱟᱠᱟ ᱯᱟᱭᱥᱟ ᱛᱟᱦᱮᱱᱟ, ᱩᱱ ᱥᱚᱢᱚᱭ ᱟᱢᱮᱢ ᱦᱤᱲᱤᱧᱟ ᱡᱮ ᱟᱢᱮᱢ ᱚᱠᱚᱭ ᱠᱟᱱᱟ᱾ ᱟᱨ ᱛᱤᱱ ᱥᱚᱢᱚᱭ ᱟᱢᱟᱜ ᱥᱟᱱᱟᱢ ᱴᱟᱠᱟ ᱯᱟᱭᱥᱟ ᱪᱟᱵᱟᱜᱼᱟ, ᱩᱱ ᱥᱚᱢᱚᱭ ᱜᱚᱴᱟ ᱫᱷᱟᱹᱨᱛᱤ ᱨᱮᱱ ᱦᱚᱲ ᱠᱚ ᱦᱤᱲᱤᱧᱟ ᱡᱮ ᱟᱢᱮᱢ ᱚᱠᱚᱭ ᱠᱟᱱᱟ᱾ ᱫᱷᱟᱹᱨᱛᱤ ᱨᱮ ᱵᱟᱨ ᱨᱚᱠᱚᱢ ᱨᱮᱱ ᱦᱚᱲ ᱟᱹᱰᱤ ᱚᱥᱚᱦᱟᱭ ᱨᱮᱠᱚ ᱛᱟᱦᱮᱱᱟ, ᱪᱮᱦᱨᱟ ᱵᱮᱜᱚᱨ ᱠᱩᱲᱤ ᱟᱨ ᱴᱟᱠᱟ ᱯᱟᱭᱥᱟ ᱵᱮᱜᱚᱨ ᱠᱚᱲᱟ᱾ ᱡᱤᱭᱚᱱ ᱨᱮᱱᱟᱜ ᱰᱟᱦᱟᱨ ᱫᱚ ᱛᱤᱥ ᱦᱚᱸ ᱵᱟᱝ ᱪᱟᱵᱟᱜᱼᱟ᱾ ᱢᱤᱫᱴᱟᱝ ᱮᱥᱮᱫ ᱞᱮᱱᱠᱷᱟᱱ ᱟᱨ ᱢᱤᱫᱴᱟᱝ ᱡᱷᱤᱡᱚᱜᱼᱟ᱾ ᱟᱨ ᱵᱚᱭᱦᱟ, ᱱᱚᱣᱟ ᱜᱮ ᱫᱩᱱᱤᱭᱟᱹ ᱨᱮᱱᱟᱜ ᱥᱟᱹᱨᱤ ᱠᱟᱛᱷᱟ ᱠᱟᱱᱟ᱾ ᱛᱚ ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾